ᱪᱮᱫ ᱠᱟᱱᱟ? ᱵᱞᱟᱱᱰᱤ᱾ ᱡᱚᱛᱚ ᱦᱚᱲ ᱯᱮ ᱧᱮᱞ ᱠᱮᱫᱟ, ᱥᱟᱨᱡᱚᱢ ᱥᱟᱠᱟᱢ ᱨᱮ ᱨᱮᱫ ᱠᱟᱛᱮ ᱢᱤᱫᱴᱮᱱ ᱵᱷᱮᱞᱟᱱᱰᱤ ᱠᱚ ᱮᱢᱟ ᱫᱮᱭᱟ᱾ ᱟᱫᱚ ᱚᱱᱟ ᱨᱮᱱᱟᱜ ᱢᱟᱱᱮ ᱫᱚ ᱦᱩᱭᱩᱜ ᱠᱟᱱᱟ, ᱱᱚᱜᱼᱚᱭ ᱡᱮ ᱨᱟᱪᱟ ᱨᱮ ᱚᱞ ᱠᱟᱫᱟ, ᱚᱱᱟ ᱚᱞ ᱠᱷᱟᱹᱛᱤᱨ ᱛᱮ ᱩᱱᱤ ᱫᱚ ᱢᱤᱫᱴᱮᱱ ᱜᱚᱱᱚᱝ ᱮ ᱧᱟᱢᱟ, ᱚᱱᱟᱜᱮ ᱱᱩᱭ ᱫᱚ ᱢᱤᱫᱴᱮᱱ ᱢᱮᱨᱚᱢ ᱠᱚ ᱮᱢᱟᱭᱟ᱾ ᱦᱮᱸ, ᱚᱱᱟ ᱠᱷᱟᱹᱛᱤᱨ ᱛᱮ ᱱᱚᱣᱟ ᱵᱷᱮᱞᱟᱱᱰᱤ ᱫᱚ ᱥᱟᱠᱟᱢ ᱨᱮ ᱨᱮᱫ ᱠᱟᱛᱮ ᱠᱚ ᱮᱢᱟ ᱫᱮᱭᱟ᱾ ᱡᱚᱠᱷᱚᱱ ᱠᱩᱲᱤ ᱜᱤᱫᱽᱨᱟᱹᱣᱟᱜ ᱵᱟᱯᱞᱟ ᱦᱩᱭᱩᱜᱼᱟ, ᱩᱱ ᱡᱚᱠᱷᱚᱱ ᱫᱚ ᱩᱱᱤ ᱫᱤᱫᱤᱭ ᱫᱩᱲᱩᱵ ᱠᱚᱜᱼᱟ, ᱚᱱᱟ ᱦᱟᱱᱟ ᱯᱟᱥᱴᱟ, ᱢᱟᱱᱮ ᱡᱚᱡᱚᱢ ᱯᱟᱥᱴᱟ ᱨᱮᱱᱟᱜ ᱚᱞ ᱵᱟᱝ ᱠᱚ ᱯᱩᱨᱟᱹᱣᱟ᱾ ᱟᱨ ᱠᱚᱲᱟ ᱜᱤᱫᱽᱨᱟᱹᱣᱟᱜ ᱵᱟᱯᱞᱟ ᱦᱩᱭ ᱞᱮᱱᱠᱷᱟᱱ ᱱᱚᱣᱟ ᱞᱮᱸᱜᱟ ᱯᱟᱥᱴᱟ ᱨᱮᱱᱟᱜ ᱚᱞ ᱵᱟᱝ ᱠᱚ ᱯᱩᱨᱟᱹᱣᱟ᱾ ᱱᱚᱰᱮ ᱫᱚ ᱠᱚᱲᱟ ᱜᱤᱫᱽᱨᱟᱹ ᱵᱟᱯᱞᱟ ᱛᱟᱦᱮᱸ ᱠᱟᱱᱟ, ᱚᱱᱟ ᱠᱷᱟᱹᱛᱤᱨ ᱛᱮ ᱱᱚᱛᱮ ᱞᱮᱸᱜᱟ ᱯᱟᱥᱴᱟ ᱨᱮᱱᱟᱜ ᱚᱞ ᱵᱟᱭ ᱯᱩᱨᱟᱹᱣ ᱠᱟᱫ ᱛᱟᱦᱮᱸ ᱠᱟᱱᱟ᱾ ᱱᱤᱛᱚᱜ ᱚᱱᱟ ᱞᱮᱸᱜᱟ ᱯᱟᱥᱴᱟ ᱨᱮᱱᱟᱜ ᱚᱞᱮ ᱯᱩᱨᱟᱹᱣ ᱮᱫᱟ᱾ ᱱᱚᱣᱟ ᱚᱞ ᱨᱮᱫᱚ ᱯᱳᱭᱞᱳ ᱨᱮ ᱚᱱᱟ ᱪᱟᱨ ᱠᱩᱱᱤᱭᱟᱹ ᱥᱮ ᱯᱩᱱ ᱠᱚᱬ ᱨᱮᱱᱟᱜ ᱚᱲᱟᱜ ᱮ ᱵᱮᱱᱟᱣ ᱠᱮᱫ ᱜᱮ, ᱛᱟᱨᱯᱚᱨᱮ ᱱᱚᱝᱠᱟ ᱫᱟᱜᱽ ᱮ ᱵᱮᱱᱟᱣᱟᱭ᱾ ᱟᱨ ᱚᱱᱟ ᱡᱟᱦᱟᱸ ᱯᱩᱱ ᱠᱚᱬ ᱨᱮᱱᱟᱜ ᱚᱲᱟᱜ ᱮ ᱵᱮᱱᱟᱣ ᱠᱟᱫᱟ, ᱚᱱᱟ ᱵᱷᱤᱛᱨᱤ ᱨᱮᱦᱚᱸ ᱟᱨ ᱢᱚᱬᱮ ᱜᱚᱴᱮᱡ ᱚᱲᱟᱜ ᱮ ᱵᱮᱱᱟᱣᱟᱭ᱾ ᱚᱱᱟ ᱵᱷᱤᱛᱨᱤ ᱨᱮ ᱚᱱᱟ ᱜᱩᱱᱤᱛᱚ ᱪᱤᱱᱦᱟᱹ ᱞᱮᱠᱟᱱᱟᱜ ᱫᱩᱣᱟᱨ ᱮ ᱵᱮᱱᱟᱣ ᱠᱟᱫᱟ᱾ ᱵᱟᱯᱞᱟ ᱨᱮ ᱡᱚᱠᱷᱚᱱ ᱵᱟᱸᱫᱟᱯᱚᱱ ᱥᱮ ᱵᱟᱸᱫᱟᱱᱤ ᱦᱩᱭᱩᱜᱼᱟ, ᱩᱱ ᱡᱚᱠᱷᱚᱱ ᱱᱚᱣᱟ ᱪᱮᱛᱟᱱ ᱨᱮ ᱯᱟᱹᱴᱭᱟᱹ ᱟᱴᱮᱫ ᱠᱟᱛᱮ ᱠᱚᱲᱟ ᱜᱤᱫᱽᱨᱟᱹ ᱥᱮ ᱵᱟᱹᱦᱩ ᱠᱩᱲᱤ ᱡᱟᱶᱟᱭ ᱠᱚᱲᱟ ᱵᱟᱱᱟ ᱦᱚᱲ ᱜᱮᱠᱚ ᱫᱩᱲᱩᱵ ᱠᱤᱱᱟ ᱠᱚ᱾ ᱠᱩᱲᱤ ᱜᱤᱫᱽᱨᱟᱹ ᱚᱲᱟᱜ ᱨᱮᱦᱚᱸ ᱱᱚᱝᱠᱟ ᱜᱮᱠᱚ ᱠᱚᱨᱟᱣ ᱟᱠᱚ᱾ ᱱᱚᱣᱟ ᱫᱚ ᱠᱚᱲᱟ ᱜᱤᱫᱽᱨᱟᱹ ᱚᱲᱟᱜ ᱵᱟᱯᱞᱟ ᱠᱟᱱᱟ᱾ ᱟᱫᱚ ᱚᱱᱟ ᱠᱷᱟᱹᱛᱤᱨ ᱛᱮ ᱠᱚᱲᱟ ᱜᱤᱫᱽᱨᱟᱹ ᱚᱲᱟᱜ ᱨᱮ ᱪᱷᱟᱢᱰᱟ ᱞᱟᱛᱟᱨ ᱨᱮ ᱢᱟᱰᱣᱟ ᱥᱟᱢᱟᱝ ᱨᱮ ᱱᱚᱝᱠᱟ ᱚᱞ ᱮᱫᱟ ᱠᱚ ᱟᱨ ᱚᱱᱟ ᱪᱮᱛᱟᱱ ᱨᱮ ᱯᱟᱹᱴᱭᱟᱹ ᱠᱚ ᱵᱤᱞᱟ ᱟᱨ ᱚᱸᱰᱮ ᱵᱟᱹᱦᱩ ᱡᱟᱶᱟᱭ ᱠᱚ ᱫᱩᱲᱩᱵ ᱠᱤᱱᱟ᱾ ᱡᱟᱦᱟᱸᱭ ᱠᱚ ᱥᱮᱨᱮᱧ ᱛᱮᱱ ᱠᱚ, ᱩᱱᱠᱩ ᱫᱚ ᱚᱱᱛᱮ ᱥᱮᱨᱮᱧ ᱤᱫᱤᱭᱮᱫᱼᱟ ᱠᱚ ᱟᱨ ᱱᱚᱛᱮ ᱱᱩᱠᱩ ᱫᱚᱠᱚ ᱠᱟᱹᱢᱤᱭᱮᱫᱟ᱾ ᱚᱱᱟ ᱡᱟᱦᱟᱸ ᱚᱞ ᱠᱮᱜᱼᱟᱭ, ᱚᱱᱟ ᱪᱮᱛᱟᱱ ᱨᱮ ᱟᱫᱚ ᱯᱟᱹᱴᱭᱟᱹ ᱠᱚ ᱟᱴᱮᱫ ᱠᱟᱫᱟ᱾ ᱯᱟᱹᱴᱭᱟᱹ ᱫᱚ ᱢᱚᱬᱮ ᱯᱟᱹᱴᱤ ᱠᱚ ᱯᱟᱹᱴᱤ ᱠᱟᱫᱟ ᱟᱨ ᱱᱚᱣᱟ ᱯᱟᱹᱴᱭᱟᱹ ᱪᱮᱛᱟᱱ ᱨᱮᱜᱮ ᱱᱟᱣᱟ ᱵᱟᱹᱦᱩ ᱡᱟᱶᱟᱭ ᱠᱚ ᱫᱩᱲᱩᱵ ᱠᱤᱱᱟ᱾ ᱟᱫᱚ ᱚᱸᱰᱮ ᱚᱱᱟ ᱚᱞ ᱦᱩᱭ ᱞᱮᱱᱠᱷᱟᱱ ᱫᱚ ᱢᱤᱫ ᱦᱚᱲ ᱚᱸᱰᱮ ᱫᱚ ᱦᱚᱨᱦᱚᱭ ᱛᱟᱦᱮᱱᱟ᱾ ᱵᱟᱢᱲᱮ ᱡᱟᱦᱟᱸᱭ ᱦᱩᱭᱩᱜᱼᱟ ᱩᱱᱤ, ᱟᱨ ᱵᱟᱝᱠᱷᱟᱱ ᱫᱚ ᱡᱟᱦᱟᱸᱭ ᱜᱮ ᱚᱲᱟᱜ ᱨᱮᱱ ᱡᱟᱦᱟᱸᱭ ᱩᱯᱟᱹᱥᱤᱭᱟᱹ ᱠᱚ, ᱮᱨᱚᱠᱚᱢ ᱡᱟᱦᱟᱸᱭ ᱜᱮᱠᱚ ᱚᱸᱰᱮ ᱦᱚᱨᱦᱚ ᱠᱚ ᱛᱟᱦᱮᱱᱟ᱾